ᱠᱟᱱᱟ᱾ ᱱᱩᱱᱟᱹᱜ ᱪᱤᱴᱤᱝ ᱵᱟᱡᱽ ᱜᱤᱫᱽᱨᱟᱹ᱾ ᱟᱡ ᱮ ᱨᱚᱲᱟ 10 12ᱴᱤ ᱠᱩᱲᱤ ᱥᱟᱞᱟᱜ, ᱟᱭᱟᱜ ᱴᱷᱤᱠᱟᱹᱱ ᱵᱟᱹᱱᱩᱜ ᱠᱟᱫᱟ ᱛᱟᱭᱟ, ᱟᱨ ᱤᱧ ᱮ ᱢᱤᱛᱟᱹᱧ ᱠᱟᱱᱟ᱾ ᱩᱞᱴᱟᱹ ᱯᱟᱞᱴᱟ ᱵᱷᱟᱵᱽ ᱠᱟᱱᱟ, ᱡᱚᱛᱚ ᱯᱮ, ᱢᱟᱱᱮ, ᱪᱮᱫ ᱤᱧ ᱢᱮᱱᱟ, ᱯᱩᱨᱟᱹ ᱯᱮ ᱡᱳᱥ ᱪᱟᱵᱟᱣ ᱠᱟᱱᱟ, ᱵᱩᱡᱷᱟᱹᱣ? ᱤᱧᱟᱹᱜ ᱫᱳᱥ, ᱢᱟᱱᱮ, ᱡᱚᱛᱚ ᱫᱳᱥ, ᱢᱟᱱᱮ, ᱤᱧᱟᱹᱜ ᱟᱨᱠᱤ, ᱦᱮᱸ᱾ ᱡᱚᱛᱚ ᱫᱳᱥ ᱜᱮᱛᱚ ᱟᱢᱟᱜ ᱠᱟᱱᱟ, ᱡᱚᱛᱚ ᱫᱳᱥ ᱜᱮᱛᱚ ᱟᱢᱟᱜ ᱠᱟᱱᱟ, ᱟᱢ ᱜᱮᱛᱚ᱾ ᱥᱟᱱᱟᱢ ᱜᱟᱛᱮ ᱠᱚ ᱡᱚᱦᱟᱨ ᱜᱮ, ᱟᱢ ᱴᱷᱮᱱ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱱᱤᱛᱚᱝ ᱜᱩᱯᱤ ᱵᱚᱭᱦᱟ ᱟᱨ ᱞᱩᱲᱩ ᱜᱟᱹᱭ ᱵᱤᱪ ᱨᱮ ᱟᱹᱰᱤ ᱢᱟᱨᱟᱝ ᱡᱷᱚᱜᱽᱲᱟ ᱪᱟᱞᱟᱜ ᱠᱟᱱᱟ ᱥᱮ ᱪᱮᱫ ᱪᱟᱞᱟᱜ ᱠᱟᱱᱟ ᱥᱮ ᱵᱟᱝ ᱪᱟᱞᱟᱜ ᱠᱟᱱᱟ, ᱛᱚ ᱟᱹᱰᱤ ᱢᱟᱨᱟᱝ ᱴᱮᱱᱥᱚᱱ ᱥᱮ ᱪᱮᱫ ᱠᱤᱱ ᱡᱷᱚᱜᱽᱲᱟᱣ ᱠᱟᱱᱟ ᱥᱮ ᱵᱟᱹᱠᱤᱱ ᱡᱷᱚᱜᱽᱲᱟᱣ ᱠᱟᱱᱟ᱾ ᱛᱚ ᱪᱚᱞᱚ ᱚᱱᱟ ᱵᱷᱤᱰᱤᱭᱳ ᱠᱷᱚᱱ ᱢᱩᱪᱟᱹᱫ ᱫᱷᱟᱹᱵᱤᱡ ᱧᱮᱞ ᱯᱮ, ᱡᱚᱛᱚ ᱚᱞ ᱰᱤᱴᱮᱞ ᱤᱧ ᱞᱟᱹᱭ ᱯᱮ᱾ ᱛᱚ ᱪᱚᱞᱚ ᱵᱷᱤᱰᱤᱭᱳ ᱵᱚᱱ ᱮᱦᱚᱵ ᱞᱮᱜᱮ᱾ ᱠᱷᱮᱛᱨᱮ ᱨᱮᱜᱮ ᱡᱷᱚᱜᱽᱲᱟ ᱦᱩᱭᱩᱜᱼᱟ, ᱵᱚᱱᱫᱷᱩ ᱵᱚᱱᱫᱷᱩ ᱢᱚᱫᱽᱫᱷᱮ ᱨᱮ ᱡᱷᱚᱜᱽᱲᱟ ᱦᱩᱭᱩᱜ ᱜᱮᱭᱟ, ᱜᱟᱨᱞᱯᱷᱨᱮᱱᱰ ᱵᱚᱭᱯᱷᱨᱮᱱᱰ ᱢᱚᱫᱽᱫᱷᱮ ᱨᱮ ᱡᱷᱚᱜᱽᱲᱟ ᱦᱩᱭᱩᱜ ᱜᱮᱭᱟ᱾ ᱛᱚ ᱱᱚᱣᱟ ᱠᱚᱫᱚ ᱱᱚᱨᱢᱟᱞ ᱵᱮᱯᱟᱨ᱾ ᱟᱢ ᱱᱚᱣᱟ ᱡᱤᱱᱤᱥ ᱟᱫᱚ ᱪᱮᱫᱟᱜ ᱮᱢ ᱞᱟᱹᱴᱩ ᱤᱫᱤᱭᱮᱫᱟ ᱟᱢ ᱵᱟᱹᱭ ᱵᱟᱹᱭ ᱛᱮ? ᱞᱟᱹᱴᱩ ᱫᱚ ᱵᱟᱝ, ᱩᱞᱴᱟᱹ ᱯᱟᱞᱴᱟ, ᱢᱟᱱᱮ, ᱵᱩᱡᱷᱟᱹᱣ ᱫᱟᱢ᱾ ᱢᱟᱱᱮ ᱪᱮᱫ ᱩᱞᱴᱟᱹ ᱯᱟᱞᱴᱟ? ᱪᱮᱫ ᱩᱞᱴᱟᱹ ᱯᱟᱞᱴᱟ? ᱟᱢ ᱵᱮᱯᱟᱨ ᱛᱮ ᱪᱮᱫ ᱩᱞᱴᱟᱹ ᱯᱟᱞᱴᱟ ᱤᱧ ᱞᱟᱹᱭ ᱠᱮᱫᱟ, ᱞᱟᱹᱭ ᱢᱮ? ᱟᱢ ᱡᱚᱠᱷᱚᱱ ᱞᱟᱹᱭ ᱵᱟᱲᱟᱭᱮᱫ ᱠᱟᱱ ᱡᱮ ᱨᱤᱭᱟ ᱜᱟᱨᱞᱯᱷᱨᱮᱱᱰ ᱠᱟᱱ ᱛᱤᱧᱟ, ᱪᱤᱠᱟ ᱱᱚᱣᱟ ᱫᱚ ᱪᱤᱠᱟ ᱜᱟᱨᱞᱯᱷᱨᱮᱱᱰ ᱠᱟᱱ ᱛᱤᱧᱟ ᱨᱤᱭᱟ? ᱟᱫᱚ ᱚᱱᱟ ᱫᱚ ᱮᱢᱚᱱ ᱠᱤᱪᱷᱩ ᱫᱚ, ᱮᱢᱚᱱ ᱫᱚ ᱪᱮᱫ ᱠᱟᱱᱟ? ᱚᱱᱟ ᱫᱚ ᱨᱤᱭᱟ ᱦᱚᱸ ᱛᱮᱢᱚᱱ ᱵᱷᱟᱵᱮ ᱩᱱᱤ ᱥᱤᱨᱤᱭᱟᱥ ᱵᱷᱟᱵᱮ ᱵᱟᱭ ᱦᱟᱛᱟᱣ ᱞᱮᱫᱟ, ᱛᱚ ᱟᱢ ᱦᱚᱸ ᱩᱱᱟᱹᱜ ᱥᱤᱨᱤᱭᱟᱥ ᱵᱷᱟᱵᱮ ᱦᱟᱛᱟᱣ ᱨᱮᱱᱟᱜ ᱪᱮᱫ ᱢᱮᱱᱟᱜ ᱠᱟᱫᱟ? ᱚᱱᱠᱟ ᱟᱨᱮ, ᱛᱟᱦᱞᱮ ᱵᱞᱚᱜ ᱨᱮᱦᱚᱸ ᱵᱮᱱᱟᱣ ᱠᱟᱫᱟ, ᱴᱟᱭᱴᱮᱞ ᱠᱚᱨᱮᱢ ᱚᱞ ᱵᱟᱲᱟ ᱠᱟᱫᱟ, ᱛᱷᱟᱢᱵᱱᱮᱞ ᱨᱮᱦᱚᱸᱢ ᱮᱢ ᱠᱟᱫᱟ ᱡᱮ ᱜᱟᱨᱞᱯᱷᱨᱮᱱᱰ ᱠᱟᱱᱟᱭ, ᱵᱷᱤᱰᱤᱭᱳ ᱨᱮᱦᱚᱸᱢ ᱞᱟᱹᱭ ᱫᱟᱢ ᱚᱱᱠᱟ, ᱛᱚ ᱦᱚᱲ ᱪᱮᱫ ᱤᱧ ᱢᱟᱛᱚ ᱚᱱᱟ ᱢᱟᱛᱚ ᱱᱤᱛᱚᱜ, ᱱᱚᱣᱟ ᱢᱟᱛᱚ ᱱᱚᱜᱼᱚᱭ ᱨᱤᱥᱮᱱᱴᱞᱤ ᱱᱚᱜᱼᱚᱭ ᱠᱚᱭᱮᱠ, ᱢᱟᱱᱮ, ᱛᱤᱱᱟᱹᱜ ᱫᱤᱱ ᱦᱩᱭᱩᱜᱼᱟ, ᱳᱭ 16-17 ᱫᱤᱱ ᱚᱱᱠᱟ ᱜᱟᱱ ᱦᱩᱭᱩᱜᱼᱟ, ᱛᱚ 2 ᱥᱚᱯᱛᱟ ᱜᱟᱱ ᱦᱩᱭᱩᱜᱼᱟ, ᱛᱚᱠᱷᱚᱱ ᱚᱱᱟ ᱠᱚ ᱤᱧᱟᱹᱜ ᱴᱟᱭᱴᱮᱞ ᱨᱮᱧ ᱮᱢ ᱠᱟᱹᱫᱟᱹᱧ᱾ ᱚᱱᱟ ᱠᱚ ᱛᱟᱣ ᱛᱚ, ᱛᱟᱣ ᱛᱚ, ᱦᱚᱲ ᱴᱷᱮᱱ ᱢᱤᱫᱴᱮᱱ ᱚᱱᱟ ᱞᱟᱦᱟ ᱠᱷᱚᱡ ᱟᱢ ᱪᱮᱫ ᱮᱢ ᱠᱷᱚᱡᱚᱜ ᱠᱟᱱ ᱛᱟᱦᱮᱸᱫ, ᱞᱟᱹᱭ ᱢᱮᱥᱮ? ᱤᱧᱟᱹᱜ ᱱᱟᱢᱵᱟᱨ ᱡᱮ ᱟᱢ ᱱᱚᱝᱠᱟ ᱦᱚᱲ ᱴᱷᱮᱱ ᱮᱢ ᱞᱟᱹᱭ ᱵᱟᱲᱟᱭᱮᱫ, ᱠᱩᱞ ᱵᱟᱲᱟ ᱟᱠᱚ ᱠᱟᱱ ᱛᱟᱦᱮᱸᱜᱼᱟ, ᱤᱧ ᱧᱩᱛᱩᱢ ᱛᱮ ᱦᱟᱱᱟ ᱱᱚᱣᱟ ᱦᱟᱹᱱᱤ ᱱᱟᱹᱭ ᱠᱩᱲᱤ ᱦᱟᱱᱟ ᱱᱚᱣᱟ ᱢᱮᱥᱮᱡᱽ ᱠᱚ ᱠᱟᱱ ᱛᱟᱦᱮᱸᱜᱼᱟ, ᱩᱱᱟᱹᱜ ᱫᱤᱱ ᱠᱷᱚᱡ ᱮᱠᱥᱯᱳᱡᱽ ᱨᱮᱱᱟᱜ ᱮᱢ ᱪᱮᱥᱴᱟ ᱠᱮᱫᱟ, ᱪᱮᱫ ᱮᱢ ᱠᱷᱚᱡᱚᱜ ᱠᱟᱱᱟ ᱟᱢ? ᱚᱠᱚᱭ ᱞᱟᱹᱭᱟ? ᱧᱮᱞ ᱢᱮ, ᱟᱢ ᱵᱷᱤᱰᱤᱭᱳ ᱨᱮᱫᱚ ᱟᱢ ᱵᱟᱢ ᱞᱟᱹᱭ ᱠᱮᱫᱟ ᱛᱤᱥ ᱜᱮ, ᱤᱧ ᱦᱚᱸ ᱵᱷᱤᱰᱤᱭᱳ ᱨᱮ ᱛᱤᱥ ᱜᱮ ᱵᱟᱹᱧ ᱞᱟᱹᱭ ᱠᱮᱫᱟ ᱟᱞᱟᱝ ᱵᱷᱤᱛᱨᱤ ᱨᱮ ᱪᱮᱫ ᱪᱟᱞᱟᱜ ᱠᱟᱱᱟ᱾ ᱠᱤᱱᱛᱩ ᱧᱮᱞ ᱢᱮ, ᱦᱚᱲ ᱫᱚᱠᱚ ᱵᱩᱡᱷᱟᱹᱣ ᱠᱟᱜ ᱜᱮᱭᱟ, ᱡᱟᱦᱟᱸ ᱛᱤᱱᱟᱹᱜ ᱜᱮ ᱟᱢ ᱱᱟᱴᱚᱠ ᱨᱮᱦᱚᱸ᱾ ᱤᱧ ᱚᱠᱚᱭᱴᱟᱜ ᱞᱟᱹᱭ, ᱚᱠᱚᱭ ᱠᱚ ᱠᱩᱲᱤ ᱢᱮᱥᱮᱡᱽ ᱟᱠᱚ, ᱚᱠᱚᱭ ᱞᱟᱹᱭ? ᱟᱢ ᱤᱧ ᱧᱩᱛᱩᱢ ᱛᱮ ᱧᱮᱞ ᱢᱮ, ᱟᱭᱢᱟ ᱠᱩᱲᱤ ᱟᱢ ᱩᱞᱴᱟᱹ ᱯᱟᱞᱴᱟᱢ ᱢᱮᱱ ᱠᱟᱜ ᱠᱚᱣᱟ, ᱟᱭᱢᱟ ᱠᱩᱲᱤ ᱥᱟᱛᱮᱢ ᱥᱠᱮᱢ ᱠᱟᱫᱟᱢ, ᱟᱭᱢᱟ ᱠᱩᱲᱤᱢ ᱴᱷᱚᱠᱟᱣ ᱠᱟᱜ ᱠᱚᱣᱟᱢ ᱤᱧ ᱧᱩᱛᱩᱢ ᱛᱮ᱾ ᱮᱠᱮᱱ ᱮᱲᱮ ᱮᱲᱮ ᱠᱟᱛᱷᱟᱢ ᱞᱟᱹᱭ ᱤᱫᱤ ᱠᱟᱫᱟ᱾ ᱱᱚᱣᱟ ᱠᱚ ᱪᱮᱫᱟᱜ ᱮᱢ ᱢᱮᱱᱟ ᱟᱢ? ᱟᱢᱟᱜ ᱞᱟᱹᱭᱟᱫ ᱢᱮᱭᱟ, ᱚᱠᱚᱭ ᱞᱟᱹᱭᱟᱫ ᱢᱮᱭᱟ? ᱟᱢ ᱩᱞᱴᱟᱹ ᱟᱢᱟᱜ ᱯᱨᱚᱵᱞᱮᱢ ᱪᱮᱫ ᱦᱩᱭᱩᱜ ᱠᱟᱱ ᱛᱟᱢᱟ ᱞᱟᱹᱭ ᱢᱮ? ᱱᱤᱛᱚᱜ ᱟᱢ ᱡᱟᱦᱟᱸ ᱡᱟᱦᱟᱸ ᱠᱚᱢ ᱮᱦᱚᱵ ᱠᱟᱫᱟ ᱵᱟᱝ, ᱚᱱᱟ ᱠᱚ ᱱᱤᱛᱚᱜ ᱤᱧᱟᱹᱜ ᱯᱷᱮᱢᱮᱞᱤ ᱨᱮᱦᱚᱸ ᱱᱤᱛᱚᱜ ᱚᱱᱟ ᱠᱚ ᱨᱚᱲ ᱟᱸᱡᱚᱢ ᱦᱩᱭᱩᱜ ᱠᱟᱱ ᱛᱤᱧᱟᱹ, ᱚᱲᱟᱜ ᱠᱷᱚᱡ ᱟᱸᱡᱚᱢ ᱦᱩᱭᱩᱜ ᱠᱟᱱ ᱛᱤᱧᱟᱹ᱾ ᱢᱟᱱᱮ ᱟᱢ ᱥᱟᱛᱮ ᱩᱱᱟᱹᱜ ᱢᱚᱡᱽ, ᱧᱮᱞ ᱢᱮ, ᱟᱢ ᱥᱟᱛᱮ ᱩᱱᱟᱹᱜ ᱢᱚᱡᱽ ᱥᱚᱢᱯᱚᱨᱠᱚ ᱛᱟᱦᱮᱸ ᱠᱟᱱᱟ, ᱟᱢ ᱢᱟᱛᱚ ᱢᱤᱫ ᱦᱩᱭᱩᱜ ᱠᱟᱱᱟ ᱯᱷᱳᱱ ᱢᱟᱛᱚ ᱵᱟᱢ ᱥᱟᱵ ᱮᱫ ᱛᱟᱦᱮᱸᱫ᱾ ᱤᱧ ᱠᱷᱚᱡᱚᱜ ᱠᱟᱱ ᱛᱟᱦᱮᱸᱫ ᱡᱮ ᱱᱚᱣᱟ ᱯᱨᱚᱵᱞᱮᱢ ᱥᱚᱞᱤᱭᱩᱥᱚᱱ ᱦᱩᱭ ᱦᱚᱪᱚᱱ, ᱟᱢ ᱯᱷᱳᱱ ᱵᱟᱢ ᱥᱟᱵ ᱮᱫ ᱛᱟᱦᱮᱸᱫ᱾ ᱥᱩᱫᱷᱩ ᱱᱚᱰᱮ ᱢᱚᱛᱚᱡ ᱫᱚ ᱵᱟᱝ, ᱟᱢ ᱡᱮ ᱤᱧ ᱴᱷᱮᱡ ᱠᱷᱚᱡ ᱵᱟᱨ ᱫᱷᱟᱱ, ᱢᱤᱫ ᱫᱷᱟᱱᱮᱢ ᱦᱟᱛᱟᱣ ᱠᱮᱫᱟ 15,000 ᱟᱨ ᱢᱤᱫ ᱫᱷᱟᱱᱮᱢ ᱦᱟᱛᱟᱣ ᱠᱮᱫᱟ 5,000, ᱛᱚ 20,000 ᱴᱟᱠᱟ ᱦᱩᱭᱱᱟ᱾ ᱟᱨ ᱵᱟᱫ ᱵᱟᱹᱠᱤ ᱚᱱᱟ ᱞᱟᱦᱟᱨᱮ ᱡᱟ ᱦᱩᱭ ᱠᱟᱱᱟ, ᱦᱩᱭ ᱠᱟᱱᱟ, ᱚᱱᱟ ᱠᱚᱫᱚ, ᱚᱱᱟ ᱠᱷᱩᱪᱨᱟᱹ ᱠᱚᱫᱚ ᱵᱟᱹᱧ ᱦᱤᱥᱟᱹᱵ ᱵᱟᱲᱟᱭᱮᱫᱟ, ᱛᱚ ᱚᱱᱟ ᱦᱚᱸ ᱵᱟᱢ ᱨᱤᱴᱟᱨᱱ ᱫᱟ᱾ ᱟᱢ ᱴᱷᱮᱱ ᱡᱩᱫᱤ ᱵᱟᱹᱱᱩᱜ ᱠᱷᱟᱡ, ᱟᱢ ᱡᱩᱫᱤ ᱵᱟᱢ ᱮᱢ ᱫᱟᱲᱮᱭᱟᱜ ᱠᱷᱟᱡ, ᱚᱱᱟ ᱦᱚᱸ ᱞᱟᱹᱭ ᱩᱛᱟᱹᱨ ᱢᱮ ᱡᱮ ᱵᱟᱝ, ᱵᱟᱹᱧ ᱮᱢ ᱫᱟᱲᱮᱭᱟᱜᱼᱟ, ᱛᱟᱦᱞᱮ ᱤᱧ ᱦᱚᱸᱧ ᱢᱚᱱᱮᱭᱟ ᱡᱟᱭᱦᱳᱠ, ᱪᱟᱵᱟᱭᱮᱱᱟ ᱚᱱᱟ ᱫᱚ᱾ ᱟᱨᱮ, ᱚᱱᱟ ᱯᱚᱭᱥᱟ ᱤᱧ ᱢᱟᱧ ᱮᱢᱟᱣ ᱠᱟᱜ ᱢᱮ, ᱤᱱᱟᱹᱜ ᱫᱤᱱ ᱨᱮ ᱮᱢᱟᱣ ᱠᱟᱜ ᱢᱮ ᱛᱚ, ᱟᱨᱦᱚᱸ ᱚᱱᱟ ᱯᱚᱭᱥᱟ ᱨᱮᱱᱟᱜ ᱠᱟᱛᱷᱟ ᱪᱮᱫᱟᱜ ᱮᱢ ᱞᱟᱹᱭ? ᱛᱤᱥᱮᱢ ᱮᱢᱟᱫᱤᱧᱟ ᱭᱟ? ᱛᱤᱥᱤᱧ ᱮᱢᱟᱢᱟ? ᱟᱨᱮ, ᱮᱱ ᱦᱤᱞᱳᱜ ᱯᱷᱳᱱ ᱯᱮ ᱛᱮᱧ ᱠᱩᱞᱟ ᱢᱮ ᱛᱚ, ᱦᱩᱭᱱᱟ᱾ ᱮᱲᱮ ᱠᱟᱛᱷᱟ ᱟᱞᱚᱢ ᱞᱟᱹᱭᱟ, ᱮᱲᱮ ᱠᱟᱛᱷᱟ ᱟᱞᱚᱢ ᱞᱟᱹᱭᱟ᱾ ᱡᱟᱦᱟᱸᱴᱟᱜ ᱡᱤᱱᱤᱥ ᱵᱟᱢ ᱠᱚᱨᱟᱣ ᱠᱟᱫᱟ, ᱡᱟᱦᱟᱸᱴᱟᱜ ᱵᱟᱝ ᱠᱟᱱᱟ, ᱚᱱᱟ ᱱᱤᱭᱮ ᱯᱷᱟᱞᱛᱩ ᱠᱟᱛᱷᱟ ᱟᱞᱚᱢ ᱞᱟᱹᱭᱟ, ᱵᱩᱡᱷᱟᱹᱣ ᱫᱟᱢ? ᱟᱢ ᱵᱟᱢ ᱠᱩᱞ ᱠᱟᱫᱟ, ᱟᱢ ᱥᱴᱮᱴᱢᱮᱱᱴ ᱮᱢ ᱩᱫᱩᱜ ᱫᱟᱲᱮᱭᱟᱜᱼᱟ? ᱟᱢ ᱤᱧᱮᱢ ᱠᱩᱞ ᱠᱟᱫᱤᱧᱟ, ᱛᱤᱥᱮᱢ ᱠᱩᱞ ᱠᱟᱫᱤᱧᱟ, ᱚᱱᱟ ᱰᱮᱴ ᱮᱢ ᱞᱟᱹᱭ ᱫᱟᱲᱮᱭᱟᱜᱼᱟ? ᱥᱮ ᱥᱴᱮᱴᱢᱮᱱᱴ ᱮᱢ ᱩᱫᱩᱜ ᱫᱟᱲᱮᱭᱟᱜᱼᱟ? ᱟᱨᱮ, ᱤᱱᱟᱹᱜ ᱫᱤᱱ ᱨᱮ ᱠᱩᱞ ᱠᱟᱫᱟ, ᱚᱱᱟ ᱰᱮᱴ ᱫᱚ ᱛᱷᱚᱲᱤᱧ ᱫᱤᱥᱟᱹ ᱫᱚᱦᱚᱭᱟ᱾ ᱪᱮᱫᱟᱜ ᱵᱟᱢ ᱫᱤᱥᱟᱹᱭᱟ? ᱟᱢ ᱪᱟᱞᱟᱜ ᱢᱮ, ᱵᱮᱝᱠ ᱨᱮ ᱪᱟᱞᱟᱜ ᱢᱮ, ᱥᱴᱮᱴᱢᱮᱱᱴ ᱩᱰᱩᱠ ᱢᱮ, ᱡᱩᱫᱤᱢ ᱠᱩᱞ ᱠᱟᱫᱤᱧ ᱠᱷᱟᱡ᱾ ᱚᱱᱟ ᱛᱚᱵᱮ ᱜᱟᱛᱮ ᱠᱚ, ᱱᱚᱜᱼᱚᱭ ᱱᱚᱣᱟ ᱵᱷᱤᱰᱤᱭᱳ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱯᱮ, ᱱᱚᱜᱼᱚ ᱱᱚᱝᱠᱟ ᱱᱩᱠᱤᱱᱟᱜ ᱵᱤᱪ ᱨᱮ ᱢᱟᱱᱮ ᱡᱷᱚᱜᱽᱲᱟ ᱪᱟᱞᱟᱣ ᱠᱟᱱᱟ ᱥᱮ ᱚᱠᱚᱭ ᱵᱟ ᱟᱭᱢᱟ ᱦᱚᱲ ᱯᱮ ᱠᱚᱢᱮᱱᱴᱟ ᱥᱮ ᱥᱟᱹᱨᱤ ᱥᱮ ᱱᱚᱣᱟ ᱫᱚ ᱮᱭᱥᱮ ᱯᱷᱮᱠ᱾ ᱛᱚ ᱯᱷᱮᱠ ᱫᱚ ᱵᱟᱝ ᱠᱟᱱᱟ, ᱱᱚᱣᱟ ᱫᱚ ᱨᱤᱭᱮᱞ ᱥᱟᱹᱨᱤᱭᱟᱜ ᱠᱟᱛᱷᱟ ᱠᱟᱱᱟ᱾ ᱛᱚ ᱱᱚᱣᱟ ᱫᱚ ᱥᱟᱹᱨᱤ ᱥᱟᱹᱨᱤ ᱜᱮ ᱱᱚᱝᱠᱟ ᱡᱷᱚᱜᱽᱲᱟ ᱜᱷᱚᱴᱱᱟ ᱜᱷᱚᱴᱟᱣ ᱠᱟᱱᱟ᱾ ᱛᱚ ᱟᱨ ᱪᱚᱞᱚ ᱱᱚᱣᱟ ᱵᱷᱤᱰᱤᱭᱳ ᱨᱮ, ᱛᱚ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱩᱥᱤᱭᱟᱜ ᱠᱷᱟᱱ ᱯᱮ ᱞᱟᱭᱤᱠ ᱯᱮ, ᱠᱚᱢᱮᱱᱴ ᱯᱮ, ᱟᱨ ᱛᱚ ᱡᱟᱦᱟᱸᱭ ᱠᱚ ᱟᱞᱮᱭᱟᱜ ᱪᱮᱱᱮᱞ ᱯᱮ ᱱᱟᱣᱟ ᱠᱷᱟᱱ ᱫᱚ ᱥᱟᱵᱥᱠᱨᱟᱭᱤᱵ ᱯᱮ᱾ ᱢᱟ ᱛᱚᱵᱮ ᱤᱧ ᱥᱮᱫ ᱠᱷᱚᱱ ᱡᱚᱛᱚ ᱠᱚ ᱟᱹᱰᱤ ᱟᱹᱰᱤ ᱡᱚᱦᱟᱨ, ᱟᱨ ᱱᱚᱝᱠᱟ ᱜᱮ ᱱᱟᱣᱟ ᱱᱟᱣᱟ ᱟᱯᱰᱮᱴ ᱵᱟᱲᱟᱭ ᱞᱟᱹᱜᱤᱫ ᱤᱧᱟᱹᱜ ᱪᱮᱱᱮᱞ ᱥᱟᱵᱥᱠᱨᱟᱭᱤᱵ᱾